ᱟᱞᱚ ᱭᱟ ᱡᱚᱨᱭᱟ, ᱟᱞᱚᱢ ᱫᱟᱞᱮᱧᱟ, ᱤᱧ ᱫᱚ ᱟᱞᱚᱢ ᱫᱟᱞᱮᱧᱟ ᱭᱟ᱾ ᱡᱚᱵᱮ ᱟᱨ ᱡᱚᱨᱭᱟ, ᱫᱤᱥᱚᱢ ᱨᱮ ᱡᱚᱛᱚ ᱡᱟᱹᱛᱤᱭᱟᱜ ᱜᱮ ᱟᱯᱱᱟᱨ ᱟᱯᱱᱟᱨ ᱞᱟᱭᱼᱞᱟᱠᱪᱟᱨ, ᱟᱹᱨᱤᱪᱟᱹᱞᱤ ᱟᱨ ᱫᱷᱚᱨᱚᱢ ᱢᱮᱱᱟᱜ ᱛᱟᱠᱚᱣᱟ᱾ ᱨᱚ ᱞᱮᱠᱟ ᱰᱷᱮᱬᱮ ᱰᱷᱮᱬᱮ, ᱨᱚ ᱞᱮᱠᱟ ᱰᱷᱮᱬᱮ ᱰᱷᱮᱬᱮ᱾ ᱡᱚᱨᱭᱟ ᱫᱚ ᱱᱚᱰᱮ ᱡᱚᱨᱭᱟᱭ ᱫᱟ ᱥᱮ ᱭᱟ? ᱮᱠᱫᱚᱢ ᱮᱥᱠᱟᱨᱮ ᱫᱩᱲᱩᱵ ᱛᱷᱤᱨ ᱠᱟᱱᱟ, ᱟᱹᱰᱤ ᱟᱨᱟᱢ ᱵᱩᱡᱷᱟᱹᱜ ᱠᱟᱱᱟ᱾ ᱱᱩᱭ ᱫᱚ ᱡᱚᱨᱭᱟᱭᱮᱫ ᱠᱟᱱ ᱜᱮᱭᱟ, ᱦᱟᱯᱮᱧ ᱪᱟᱞᱟᱣ ᱞᱮᱱ ᱜᱮ᱾ ᱡᱚᱨᱭᱟ, ᱟᱹᱰᱤ ᱡᱚᱦᱟ ᱪᱟᱯᱚ ᱠᱟᱛᱮᱢ ᱫᱩᱲᱩᱵ ᱮᱱ ᱫᱚᱭᱟ᱾ ᱪᱮᱫ ᱮᱢ ᱪᱤᱱᱛᱟᱹᱭᱮᱫᱟ? ᱪᱮᱫ ᱮᱢ ᱢᱮᱱᱟᱭᱟ ᱡᱚᱵᱮ? ᱰᱮᱱᱰᱨᱮᱰ ᱢᱳᱵᱟᱭᱤᱞ ᱵᱟᱝ ᱠᱷᱟᱹᱛᱤᱨ ᱛᱮ ᱵᱟᱹᱦᱩ ᱦᱚᱸ ᱵᱟᱠᱚ ᱠᱩᱥᱤᱭᱟᱹᱧ ᱠᱟᱱᱟ᱾ ᱰᱮᱱᱰᱨᱮᱰ ᱢᱳᱵᱟᱭᱤᱞ? ᱚᱠᱟᱴᱟᱜ ᱰᱮᱱᱰᱨᱮᱰ ᱢᱳᱵᱟᱭᱤᱞ ᱭᱟ? ᱮᱭᱟ, ᱚᱱᱟ ᱦᱟᱴᱟᱜ ᱞᱮᱠᱟ ᱛᱟᱦᱮᱱ, ᱚᱱᱟ ᱫᱚ ᱵᱟᱝ᱾ ᱦᱟᱴᱟᱜ ᱞᱮᱠᱟ? ᱪᱮᱫ ᱦᱟᱴᱟᱜ ᱞᱮᱠᱟ ᱭᱟ? ᱯᱷᱮᱛᱤᱡ ᱪᱮ, ᱯᱷᱮᱛᱤᱡ ᱪᱮ᱾ ᱳ, ᱱᱤᱱᱟᱹᱜ ᱦᱟᱴ ᱦᱟᱴᱟᱜ ᱛᱟᱦᱮᱱ ᱭᱟ? ᱦᱮᱸ ᱭᱟ, ᱚᱱᱟ ᱜᱮ᱾ ᱟᱢ ᱫᱚ ᱰᱷᱮᱨ ᱮᱢ ᱵᱚᱠᱟ ᱜᱮᱭᱟ ᱭᱟ᱾ ᱚᱱᱟ ᱰᱮᱱᱰᱨᱮᱰ ᱢᱳᱵᱟᱭᱤᱞ ᱫᱚ ᱵᱟᱭᱟ, ᱮᱸᱰᱮ ᱮᱴ ᱢᱳᱵᱟᱭᱤᱞ ᱠᱚ ᱢᱮᱛᱟᱜᱼᱟ, ᱮᱸᱰᱮ ᱮᱴ ᱢᱳᱵᱟᱭᱤᱞ᱾ ᱪᱮᱫ? ᱮᱸᱰᱮ ᱮᱴ ᱢᱳᱵᱟᱭᱤᱞ ᱠᱷᱟᱹᱛᱤᱨ ᱛᱮ ᱠᱩᱲᱤ ᱵᱟᱠᱚ ᱠᱩᱥᱤᱭᱟᱢ ᱠᱟᱱᱟ? ᱟᱹᱰᱤ ᱦᱟᱦᱟᱲ ᱠᱟᱛᱷᱟᱢ ᱞᱟᱹᱭ ᱫᱤᱧ ᱜᱮᱭᱟ᱾ ᱮᱭᱟ, ᱡᱟᱦᱟᱸ ᱯᱮᱲᱟ ᱚᱲᱟᱜ ᱨᱮᱜᱮ ᱥᱮ ᱧᱮᱧᱮᱞ ᱴᱟᱺᱰᱤ ᱠᱚᱨᱮᱧ ᱪᱟᱞᱟᱜᱼᱟ, ᱱᱚᱣᱟ ᱵᱚᱴᱟᱱ ᱢᱳᱵᱟᱭᱤᱞ ᱨᱮ ᱥᱮ ᱴᱮᱬᱮ ᱴᱮᱬᱮ, ᱴᱮᱬᱮ ᱴᱮᱬᱮ ᱯᱷᱳᱱ ᱦᱮᱡ ᱟᱹᱧᱟ᱾ ᱟᱨ ᱦᱚᱲ ᱠᱚ ᱠᱚᱭᱚᱜ ᱟᱹᱧᱟ᱾ ᱟᱨ ᱞᱟᱡᱟᱣ ᱛᱮ ᱯᱚᱠᱮᱴ ᱠᱷᱚᱡ ᱢᱳᱵᱟᱭᱤᱞ ᱩᱰᱩᱠ ᱦᱚᱸ ᱵᱟᱝ ᱥᱟᱱᱟᱧᱟ᱾ ᱟᱨ ᱚᱱᱟ ᱫᱚ ᱪᱮᱫ ᱮᱢ ᱚᱞ ᱠᱮᱫᱟ? ᱩᱠᱩᱨᱭᱟ ᱚᱠᱟᱨᱮ? ᱚᱱᱮᱭᱟ᱾ ᱩᱠᱩᱨ ᱚᱠᱟᱨᱮ? ᱚᱱᱮᱭᱟ ᱪᱟᱸᱫᱤ ᱨᱮ᱾ ᱳ ᱦᱚ ᱦᱚ, ᱱᱚᱣᱟ ᱢᱮᱱᱫᱟ, ᱱᱚᱣᱟ? ᱦᱳᱭ᱾ A plus B ᱦᱚᱲ ᱮᱥᱠᱟᱨ᱾ ᱱᱚᱣᱟ ᱫᱚ ᱪᱮᱫ ᱭᱟ? ᱵᱟᱹᱧ ᱵᱩᱡᱷᱟᱹᱣ ᱫᱟᱲᱮᱭᱟᱫᱟ᱾ A plus B ᱦᱚᱲ ᱮᱥᱠᱟᱨ ᱫᱚ ᱵᱟᱭᱟ, ᱦᱚᱞ ᱥᱠᱚᱭᱟᱨ᱾ ᱦᱚᱲ ᱢᱟ ᱠᱷᱟᱛᱟ ᱨᱮᱠᱚ ᱚᱞ ᱠᱷᱟᱡ ᱟᱨ ᱟᱢ ᱫᱚ ᱪᱟᱸᱫᱤ ᱨᱮᱢ ᱚᱞ ᱟᱠᱟᱫᱟ᱾ ᱱᱚᱣᱟ ᱫᱚ ᱪᱮᱫᱟᱜ ᱮᱢ ᱚᱞ ᱠᱮᱫᱟ ᱭᱟ? ᱥᱟᱲᱟ, ᱱᱚᱣᱟ ᱵᱟᱝ ᱭᱟᱫ ᱠᱷᱟᱹᱛᱤᱨ ᱛᱮ ᱫᱤᱱᱟᱹᱢ ᱦᱤᱞᱳᱜ ᱜᱮ ᱢᱟᱦᱟᱥᱚᱭ ᱴᱷᱮᱡ ᱫᱟᱞᱤᱧ ᱡᱚᱢ ᱫᱟ᱾ ᱚᱱᱟᱛᱮ ᱢᱤᱫᱴᱮᱱ ᱟᱭᱰᱤᱭᱟᱧ ᱞᱟᱜᱟᱣ ᱠᱮᱫᱟ᱾ ᱫᱤᱱᱟᱹᱢ ᱦᱤᱞᱳᱜ ᱱᱚᱣᱟ ᱥᱩᱛᱟᱹᱨ ᱠᱚ ᱪᱟᱸᱫᱤ ᱨᱤᱧ ᱚᱞ ᱠᱟᱜ ᱠᱟᱱᱟ ᱟᱨ ᱦᱚᱲ ᱠᱚ ᱯᱟᱲᱦᱟᱣ ᱜᱚᱫ ᱮᱫ ᱛᱤᱧᱟᱹ ᱟᱨᱤᱧ ᱫᱤᱥᱟᱹ ᱜᱚᱫ ᱫᱟ᱾ ᱛᱤᱦᱤᱧ ᱫᱚ A plus B ᱨᱮᱱᱟᱜ ᱦᱳᱞ ᱥᱠᱚᱭᱟᱨ ᱤᱧ ᱚᱞ ᱦᱚᱪᱚ ᱠᱮᱫᱟ ᱟᱨ ᱜᱟᱯᱟ ᱫᱚ A minus B ᱨᱮᱱᱟᱜ ᱦᱳᱞ ᱥᱠᱚᱭᱟᱨ ᱤᱧ ᱚᱞ ᱦᱚᱪᱚᱭᱟ᱾ ᱫᱤᱱᱟᱹᱢ ᱦᱤᱞᱳᱜ ᱫᱟᱞ ᱠᱷᱚᱱᱤᱧ ᱵᱟᱧᱪᱟᱜᱼᱟ᱾ ᱟᱹᱰᱤ ᱥᱮᱭᱟᱱᱮᱢ ᱩᱰᱩᱠᱮᱱ ᱫᱚᱭᱟ᱾ ᱵᱚᱦᱚᱜ ᱨᱮ ᱱᱳᱴ ᱠᱚᱯᱤ ᱪᱟᱲᱦᱟᱣ ᱠᱟᱛᱮᱱᱮᱢ ᱩᱰᱩᱠᱚᱜ ᱠᱟᱱ ᱫᱚ᱾ ᱟᱪᱪᱷᱟ, ᱚᱱᱟ ᱠᱚᱫᱚ ᱵᱟᱫ ᱠᱟᱜ ᱢᱮ᱾ ᱟᱢᱮᱢ ᱢᱮᱱᱮᱫ ᱛᱟᱦᱮᱱᱟ ᱮᱸᱰᱮ ᱢᱳᱵᱟᱭᱤᱞ ᱵᱮᱜᱚᱨ ᱛᱮ ᱵᱟᱹᱦᱩ ᱵᱟᱠᱚ ᱠᱩᱥᱤᱭᱟᱢ ᱠᱟᱱᱟ, ᱟᱫᱚ ᱡᱚᱞᱫᱤ ᱦᱟᱛᱟᱣ ᱢᱮᱭᱟ᱾ ᱮᱭᱟ, ᱴᱟᱠᱟ ᱯᱚᱭᱥᱟ ᱛᱟᱦᱮᱱ ᱛᱟᱢᱟ ᱛᱚᱵᱮ ᱛᱚᱢ ᱦᱟᱛᱟᱣᱟ᱾ ᱮᱭᱟ, ᱱᱚᱜᱼᱚᱭ ᱛᱚ ᱜᱟᱯᱟ ᱢᱮᱭᱟᱝ ᱫᱤᱯᱟᱵᱚᱞᱤ ᱠᱟᱹᱞᱤ ᱥᱮᱴᱮᱨᱚᱜ ᱠᱟᱱᱟ᱾ ᱭᱟ, ᱫᱷᱚᱱ ᱠᱤ ᱫᱮᱣᱤ ᱞᱚᱪᱷᱢᱤ ᱯᱩᱡᱟᱹᱣᱟᱭ ᱢᱮᱭᱟ, ᱧᱮᱞᱟᱢ ᱴᱟᱠᱟ ᱯᱚᱭᱥᱟ ᱫᱚᱢᱮ ᱦᱩᱭᱩᱜ ᱛᱟᱢᱟ ᱦᱟᱸᱜ᱾ ᱫᱷᱩᱴ, ᱭᱟ ᱡᱚᱵᱮ, ᱵᱚᱠᱟᱢ ᱵᱮᱱᱟᱣ ᱫᱤᱧ ᱠᱟᱱᱟ᱾ ᱞᱟᱪᱷᱢᱟ ᱞᱟᱪᱷᱢᱤ ᱠᱚᱫᱚ ᱤᱧ ᱫᱚ ᱮᱠᱟᱞ ᱜᱮ ᱵᱟᱹᱧ ᱯᱩᱡᱟᱹᱭᱟ᱾ ᱠᱟᱹᱞᱤ, ᱫᱤᱯᱟᱵᱚᱞᱤ ᱤᱧ ᱫᱚ ᱵᱟᱹᱧ ᱢᱟᱱᱟᱣᱟ᱾ ᱚᱱᱟᱛᱮ ᱪᱟᱦᱮ ᱴᱟᱠᱟ ᱯᱚᱭᱥᱟ ᱦᱩᱭᱩᱜ ᱛᱤᱧ ᱟᱨ ᱵᱟᱝ ᱦᱩᱭᱩᱜ ᱛᱤᱧ, ᱥᱟᱲᱟ ᱫᱤᱠᱩ ᱴᱷᱮᱱᱮᱢ ᱚᱨ ᱤᱫᱤᱭᱫᱤᱧ ᱠᱟᱱᱟ᱾ ᱴᱷᱤᱠ ᱜᱮᱭᱟ, ᱤᱧᱟᱹᱜ ᱠᱟᱛᱷᱟ ᱵᱟᱢ ᱢᱟᱱᱟᱣ ᱫᱟ ᱛᱚ? ᱴᱷᱤᱠ ᱜᱮᱭᱟ, ᱢᱟ ᱟᱢ ᱫᱚ ᱫᱤᱥᱚᱢ ᱰᱟᱺᱜᱩᱣᱟᱹ ᱜᱮ ᱛᱟᱦᱮᱱ ᱢᱮ, ᱟᱨ ᱤᱧ ᱫᱚᱧ ᱪᱟᱞᱟᱣ ᱞᱮᱱ ᱜᱮ᱾ ᱯᱷᱳᱱ ᱦᱮᱡ ᱢᱟ, ᱴᱚᱭ ᱴᱚᱭ ᱴᱮᱬᱮ ᱴᱮᱬᱮ, ᱴᱚᱭ ᱴᱚᱭ ᱴᱮᱬᱮ ᱴᱮᱬᱮ, ᱟᱨ ᱠᱩᱲᱤ ᱠᱚ ᱢᱮᱛᱟᱢᱟ, ᱪᱤᱠᱟᱹᱜ ᱠᱟᱱᱟ? ᱨᱚ ᱞᱮᱠᱟ ᱰᱷᱮᱬᱮ ᱰᱷᱮᱬᱮ, ᱨᱚ ᱞᱮᱠᱟ ᱰᱷᱮᱬᱮ ᱰᱷᱮᱬᱮ᱾ ᱯᱷᱳᱱ ᱦᱮᱡ ᱢᱟ, ᱴᱚᱭ ᱴᱚᱭ ᱴᱮᱬᱮ ᱴᱮᱬᱮ, ᱴᱚᱭ ᱴᱚᱭ ᱴᱮᱬᱮ ᱴᱮᱬᱮ᱾ ᱟᱨ ᱠᱩᱲᱤ ᱠᱚ ᱢᱮᱛᱟᱢᱟ, ᱪᱤᱠᱟᱹᱜ ᱠᱟᱱᱟ? ᱨᱚ ᱞᱮᱠᱟ ᱰᱷᱮᱬᱮ ᱰᱷᱮᱬᱮ, ᱨᱚ ᱞᱮᱠᱟ ᱰᱷᱮᱬᱮ ᱰᱷᱮᱬᱮ᱾ ᱪᱟᱞᱟᱜ ᱠᱟᱹᱱᱟᱹᱧ ᱤᱧ ᱫᱚ᱾ ᱮᱭ, ᱮᱭ, ᱦᱟᱯᱮᱭᱟ, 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 ᱦᱟᱯᱮ, ᱛᱤᱸᱜᱩ ᱞᱮᱱ ᱢᱮᱭᱟ᱾ ᱦᱮᱸ, ᱢᱟ ᱞᱟᱹᱭ ᱢᱮ, ᱪᱮᱫ ᱠᱟᱛᱷᱟᱢ ᱢᱮᱱᱮᱫ ᱛᱟᱦᱮᱱᱟ? ᱟᱪᱪᱷᱟ, ᱟᱢ ᱫᱚ ᱫᱤᱠᱩ ᱴᱷᱮᱡ ᱜᱟᱭ ᱜᱩᱯᱤ ᱠᱚᱢ ᱛᱟᱦᱮᱸ ᱵᱟᱲᱟ ᱟᱠᱟᱱ ᱜᱮᱭᱟ ᱥᱮ? ᱟᱪᱪᱷᱟ, ᱢᱟᱥᱮ ᱟᱢ ᱜᱮ ᱞᱟᱹᱭ ᱢᱮ, ᱪᱮᱫ ᱞᱮᱠᱟ ᱫᱤᱯᱟᱵᱚᱞᱤ, ᱠᱟᱹᱞᱤ, ᱞᱚᱪᱷᱢᱤ ᱠᱚ ᱢᱟᱱᱟᱣᱟ? ᱮᱭᱟ ᱡᱚᱨᱤᱭᱟ, ᱤᱧ ᱦᱚᱸ ᱤᱱᱟᱹᱜ ᱢᱚᱡᱽ ᱫᱚ ᱵᱟᱹᱧ ᱵᱟᱲᱟᱭᱟ᱾ ᱠᱷᱟᱹᱞᱤᱧ ᱟᱸᱡᱚᱢ ᱟᱠᱟᱫ ᱠᱚᱣᱟ, ᱩᱱ ᱦᱤᱞᱳᱜ ᱫᱚ ᱫᱷᱚᱱᱠᱤ ᱫᱮᱵᱤ ᱞᱚᱪᱷᱢᱤ ᱚᱲᱟᱜ ᱛᱮᱭ ᱵᱚᱞᱚᱜᱼᱟ᱾ ᱚᱱᱟᱛᱮ ᱚᱲᱟᱜ ᱠᱚᱠᱚ ᱢᱟᱨᱥᱟᱞᱟ, ᱵᱚᱢᱵᱟᱹᱛᱤ ᱟᱨ ᱢᱟᱹᱞᱤ ᱠᱚ ᱡᱮᱨᱮᱫᱟ᱾ ᱵᱚᱢᱵᱟᱹᱛᱤ ᱠᱚ ᱡᱮᱨᱮᱫᱟ? ᱤ ᱵᱟᱵᱟ! ᱟᱨ ᱚᱱᱟ ᱯᱚᱴᱠᱟ ᱠᱚᱠᱚ ᱴᱷᱩᱭ, ᱚᱱᱟ ᱫᱚᱭᱟ ᱛᱤᱥ ᱠᱚ ᱴᱷᱩᱭᱟ? ᱦᱮᱸ, ᱚᱱᱟ ᱦᱚᱸ ᱱᱚᱣᱟ ᱨᱮᱜᱮᱭᱟ᱾ ᱯᱚᱴᱠᱟ ᱚᱴᱮᱡ ᱠᱟᱛᱮ ᱨᱟᱹᱥᱠᱟᱹ ᱠᱚ ᱢᱟᱱᱟᱣᱟᱭᱟ, ᱨᱟᱹᱥᱠᱟᱹ᱾ ᱴᱷᱤᱠ ᱜᱮᱭᱟ, ᱚᱱᱟ ᱠᱚᱧ ᱡᱚᱜᱟᱲ ᱞᱮ ᱛᱟᱞᱟᱝ ᱜᱮ᱾ ᱞᱚᱪᱷᱢᱤ ᱜᱮᱞᱟᱝ ᱯᱩᱡᱟᱹᱣᱟᱭ ᱞᱟᱹᱜᱤᱫ ᱪᱤᱠᱟᱹᱛᱮ ᱴᱟᱠᱟ ᱯᱚᱭᱥᱟ ᱵᱟᱝ ᱛᱟᱦᱮᱱ ᱛᱟᱞᱟᱝᱟ? ᱴᱷᱤᱠ ᱜᱮᱭᱟ ᱡᱚᱨᱤᱭᱟ, ᱱᱤᱛ ᱫᱚ ᱫᱮᱞᱟᱝ ᱚᱲᱟᱜ ᱥᱮᱫ ᱜᱮᱞᱟᱝ ᱪᱟᱞᱟᱣ ᱞᱮᱱ ᱜᱮ᱾ ᱫᱮᱞᱟᱝ ᱛᱚᱵᱮ᱾ ᱫᱮᱞᱟᱝ᱾ ᱴᱷᱤᱠ ᱜᱮᱭᱟ ᱛᱚᱵᱮ, ᱞᱚᱪᱷᱢᱤ ᱯᱩᱡᱟᱹ ᱠᱟᱛᱮ ᱢᱟ ᱦᱮᱸᱫᱮ ᱢᱳᱵᱟᱭᱤᱞ ᱢᱟᱢ ᱦᱟᱛᱟᱣᱮᱫ ᱠᱟᱱ ᱜᱮᱭᱟ᱾ ᱦᱮᱸ, ᱦᱟᱛᱟᱣ ᱜᱮ ᱛᱟᱞᱟᱝᱟᱹᱧ᱾ ᱴᱷᱤᱠ ᱜᱮᱭᱟ, ᱟᱨ ᱤᱧ ᱴᱷᱮᱡ ᱜᱮᱢ ᱟᱹᱜᱩ ᱞᱟᱦᱟᱭᱟ᱾ ᱦᱮᱸ᱾ ᱞᱚᱪᱷᱢᱤ ᱞᱟᱝ ᱯᱩᱡᱟᱹᱣᱟᱭᱟ, ᱴᱟᱠᱟᱭ ᱟᱹᱜᱩᱣᱟᱞᱟᱝ᱾ ᱮᱭᱟ, ᱩᱱᱤ ᱫᱚ ᱚᱠᱚᱭ ᱠᱚᱲᱟ ᱠᱟᱱᱟᱭ? ᱟᱹᱰᱤ ᱱᱟᱣᱟ ᱜᱤᱧ ᱧᱮᱞᱮ ᱠᱟᱱ ᱫᱚ᱾ ᱩᱱᱤ ᱫᱚ ᱱᱚᱰᱮ ᱫᱚ ᱵᱟᱭ ᱛᱟᱦᱮᱱᱟᱭᱟ᱾ ᱚᱠᱟᱨᱮ ᱛᱟᱦᱮᱱᱟ ᱩᱱᱤ ᱫᱚᱭᱟ? ᱩᱱᱤ ᱫᱚ ᱯᱷᱚᱠᱪᱟ ᱦᱟᱲᱟᱢ ᱨᱮᱱ ᱜᱚᱲᱚᱢ ᱛᱮᱫ ᱠᱚᱲᱟ ᱠᱟᱱᱟᱭ, ᱜᱚᱲᱚᱢ ᱛᱮᱫ ᱠᱚᱲᱟ᱾ ᱚᱱᱟᱛᱮ ᱯᱟᱞᱮ ᱵᱟᱹᱧ ᱧᱮᱞ ᱵᱟᱲᱟ ᱟᱠᱟᱫᱮ ᱤᱧ ᱫᱚ᱾ ᱩᱱᱤ ᱫᱚ ᱪᱮᱠᱟᱢ ᱧᱮᱞᱮᱭᱟ? 6 ᱢᱟᱹᱦᱱᱟᱹ, 6 ᱢᱟᱹᱦᱱᱟᱹ ᱵᱟᱫᱽ ᱨᱮ ᱦᱤᱡᱩᱜᱼᱟ᱾ ᱳ, ᱩᱱᱠᱩ ᱯᱷᱚᱠᱪᱟ ᱦᱟᱲᱟᱢ ᱛᱟᱠᱚ ᱢᱮᱭᱟ ᱫᱤᱯᱟᱵᱚᱞᱤ ᱢᱟ ᱫᱚᱢᱮ ᱠᱚ ᱢᱟᱱᱟᱣ, ᱯᱟᱞᱮᱱ ᱚᱱᱟ ᱛᱮᱜᱮ ᱦᱤᱡᱩᱜ ᱠᱟᱱᱟ᱾ ᱦᱮᱸ, ᱚᱱᱟ ᱛᱮᱜᱮ ᱦᱮᱡ ᱟᱠᱟᱱᱟ᱾ ᱳ, ᱱᱮᱥ ᱫᱚ ᱫᱚᱢᱮ ᱨᱟᱹᱥᱠᱟᱹ ᱟᱹᱭᱠᱟᱹᱜᱼᱟ ᱦᱟᱸᱜ, ᱪᱮᱫᱟᱜ ᱥᱮ ᱟᱹᱰᱤ ᱩᱱᱠᱩ ᱫᱚᱢᱮ ᱡᱟᱹᱥᱛᱤ ᱠᱚ ᱢᱟᱱᱟᱣᱟ ᱥᱮ᱾ ᱟᱨ ᱱᱮᱥ ᱫᱚ ᱫᱚᱢᱮ ᱯᱚᱴᱠᱟ ᱠᱚ ᱚᱴᱮᱡ ᱦᱩᱭᱩᱜᱼᱟ ᱟᱨ ᱵᱮᱲᱦᱟᱭ ᱛᱮ ᱵᱚᱢ ᱵᱟᱹᱛᱤ ᱠᱚ ᱡᱮᱨᱮᱫ ᱦᱩᱭᱩᱜᱼᱟ ᱦᱟᱸᱜ᱾ ᱩᱱᱤ ᱵᱟᱡᱟᱨ ᱫᱤᱥᱚᱢ ᱠᱷᱚᱱ ᱦᱟᱸᱜ ᱫᱚᱢᱮ ᱯᱚᱴᱠᱟᱭ ᱟᱹᱜᱩ ᱟᱠᱟᱫᱟ᱾ ᱚᱱᱟ ᱜᱤᱲᱜᱤᱲ ᱵᱟᱠᱥᱟ ᱛᱮ ᱫᱚᱢᱮ ᱯᱚᱴᱠᱟᱭ ᱟᱹᱜᱩ ᱟᱠᱟᱫᱟ, ᱜᱤᱲᱜᱤᱲ ᱵᱟᱠᱥᱟ ᱛᱮ᱾ ᱴᱷᱤᱠ ᱜᱮᱭᱟ ᱛᱚᱵᱮ, ᱫᱮᱞᱟᱝ᱾ ᱮᱭᱟ ᱡᱚᱨᱤᱭᱟ᱾ ᱦᱳᱭ ᱭᱟ᱾ ᱢᱮᱱᱫᱟᱹᱧ ᱡᱚᱞᱫᱤ ᱡᱚᱞᱫᱤ ᱞᱟᱝ ᱡᱮᱨᱮᱜᱟ, ᱞᱚᱪᱷᱢᱤ ᱦᱤᱡᱩᱜ ᱠᱟᱱᱟ, ᱱᱤᱛᱚᱜ ᱴᱟᱭᱤᱢ ᱦᱩᱭᱩᱜ ᱠᱟᱱ ᱛᱟᱭᱟ ᱦᱟᱸᱜ᱾ ᱦᱳᱭ ᱛᱚ, ᱢᱟ ᱡᱚᱞᱫᱤ ᱡᱚᱞᱫᱤ ᱡᱮᱨᱮᱫ ᱢᱮ᱾ ᱫᱮᱞᱟ ᱫᱮᱞᱟ ᱚᱱᱛᱮ ᱞᱟᱦᱟ ᱥᱮᱫ ᱟᱠᱟᱢ᱾ ᱪᱤᱠᱟᱹᱜ ᱠᱟᱱᱟᱢ ᱭᱟ? ᱪᱤᱠᱟ ᱯᱷᱟᱴ ᱯᱷᱟᱴᱚᱜ ᱠᱟᱱᱟ ᱭᱟ? ᱮᱭᱟ ᱯᱷᱟᱴ ᱯᱷᱟᱴᱚᱜ ᱜᱮ, ᱫᱮᱞᱟᱝ ᱞᱚᱜᱚᱱ ᱞᱚᱜᱚᱱ ᱡᱮᱨᱮᱫ ᱢᱮ᱾ ᱮᱭᱟ ᱡᱚᱨᱤᱭᱟ, ᱯᱚᱴᱠᱟᱢ ᱟᱹᱜᱩ ᱞᱮᱫ, ᱚᱠᱟᱨᱮᱢ ᱫᱚᱦᱚ ᱟᱠᱟᱫᱟ? ᱫᱩᱥᱮ ᱟᱹᱜᱩᱭ ᱛᱟᱞᱟᱝ ᱫᱚ᱾ ᱦᱳᱭ ᱭᱟ ᱡᱚᱵᱮ᱾ ᱦᱮᱸ, ᱫᱩ, ᱟᱹᱜᱩᱭ ᱫᱟᱹᱧ᱾ ᱦᱮᱸ, ᱫᱩ, ᱭᱟ, ᱞᱚᱜᱚᱱ ᱭᱟ, ᱡᱩ᱾ ᱯᱚᱴᱠᱟᱭᱟ? ᱪᱤ ᱯᱚᱴᱠᱟᱭᱟ, ᱯᱮᱭᱟ ᱭᱟ ᱢᱤᱫᱴᱷᱮᱡ ᱢᱤᱞᱟᱹᱣ ᱠᱟᱱᱟ ᱭᱟ᱾ ᱯᱚᱴᱠᱟ ᱠᱟᱱ ᱜᱮᱭᱟ ᱭᱟ, ᱯᱚᱴᱠᱟ ᱠᱟᱱ ᱜᱮᱭᱟ᱾ ᱮᱭᱟ, ᱞᱟᱜᱟ ᱢᱮ ᱡᱚᱞᱫᱤ᱾ ᱵᱚᱛᱚᱨᱚᱜ ᱠᱟᱱᱟ ᱪᱤᱠᱟ ᱪᱚ᱾ ᱮᱭᱟ, ᱪᱤᱠᱟᱢ ᱵᱷᱤᱸᱫᱟᱹᱲᱚᱜ ᱠᱟᱱᱟ? ᱢᱚᱡᱽ ᱛᱮ ᱞᱟᱜᱟ ᱢᱮᱥᱮ᱾ ᱵᱚᱛᱚᱨᱚᱜ ᱠᱟᱱᱟᱭ᱾ ᱡᱮᱨᱮᱫ ᱢᱮ, ᱪᱟᱯᱟᱫ ᱜᱤᱰᱤ ᱠᱟᱜ᱾ ᱧᱮᱞ ᱢᱮ ᱟᱡ ᱛᱮᱜᱮ ᱴᱷᱩ᱾ ᱮ ᱵᱟᱵᱟ, ᱪᱮᱫ ᱞᱮᱠᱟ ᱴᱷᱩᱭᱱᱟ ᱭᱟ? ᱤᱧᱟᱹᱜ ᱡᱤᱣᱤ ᱫᱚ ᱫᱷᱟᱠᱟᱠ ᱫᱷᱟᱠᱟᱠᱚᱜ ᱠᱟᱱᱟ ᱭᱟ᱾ ᱮ ᱵᱟᱵᱟ ᱨᱮ᱾ ᱪᱤᱠᱟᱹᱭᱮᱱᱟᱢ ᱡᱚᱨᱤᱭᱟ? ᱵᱚᱛᱚᱨ ᱮᱱᱟᱹᱧ ᱭᱟ᱾ ᱚ, ᱵᱚᱛᱚᱨ ᱮᱱᱟᱢ᱾ ᱫᱮᱞᱟ ᱱᱤᱛ ᱫᱚ ᱩᱱᱤ ᱤᱭᱟᱹ ᱴᱷᱮᱡ, ᱩᱨᱜᱩᱢ ᱴᱷᱮᱡ ᱞᱟᱝ ᱴᱷᱩᱭᱟ᱾ ᱩᱱᱤ ᱫᱮᱞᱟ ᱛᱚᱵᱮ᱾ ᱚᱱᱟ ᱜᱟᱹᱰᱤ ᱵᱟᱠᱥᱟ ᱛᱮ ᱟᱹᱜᱩ ᱟᱠᱟᱫ᱾ ᱦᱮᱸᱫᱟᱭᱟ᱾ ᱦᱳᱭ᱾ ᱩᱱᱠᱩ ᱯᱷᱚᱠᱪᱟ ᱦᱟᱲᱟᱢ ᱛᱟᱠᱚ ᱫᱚ ᱵᱟᱠᱚ ᱡᱮᱨᱮᱫ ᱟᱠᱟᱫ ᱫᱚ? ᱦᱮᱸ ᱛᱚ, ᱚᱱᱟ ᱜᱮᱥᱮ ᱭᱟ᱾ ᱩᱱᱠᱩ ᱫᱚ ᱯᱩᱨᱟᱹ ᱢᱚᱡᱽ ᱛᱮᱠᱚ ᱢᱟᱱᱟᱣ ᱛᱟᱦᱮᱱᱟ ᱠᱟᱞᱤ ᱯᱩᱡᱟᱹ ᱟᱨ ᱫᱤᱯᱟᱣᱞᱤ ᱫᱚ᱾ ᱦᱳᱭ ᱛᱚ, ᱩᱱᱤ ᱯᱷᱚᱠᱪᱟ ᱦᱟᱲᱟᱢ ᱨᱮᱱ ᱜᱚᱲᱚᱢ ᱛᱮᱫ ᱠᱚᱲᱟ ᱩᱨᱜᱩᱢ ᱦᱚᱞᱟ ᱜᱮᱭ ᱦᱮᱡ ᱟᱠᱟᱱᱟ᱾ ᱵᱟᱝ ᱡᱟᱹᱱᱤᱡ ᱯᱚᱴᱠᱟ ᱠᱚᱫᱚᱭ ᱟᱹᱜᱩ ᱟᱠᱟᱫ ᱜᱮᱭᱟ᱾ ᱦᱳᱭ ᱛᱚ, ᱩᱱᱤ ᱢᱟ ᱵᱟᱡᱟᱨ ᱨᱮ ᱛᱟᱦᱮᱱ, ᱫᱚᱢᱮ ᱯᱚᱴᱠᱟ ᱡᱟᱹᱱᱤᱡ ᱟᱹᱜᱩ ᱟᱠᱟᱫ ᱛᱟᱦᱮᱱᱟ, ᱢᱮᱱᱠᱷᱟᱱ ᱪᱤᱠᱟ ᱞᱟᱹᱜᱤᱫ ᱵᱟᱠᱚ ᱴᱷᱩᱭᱮᱫᱟ ᱛᱮᱦᱮᱧ ᱫᱚ? ᱦᱳᱭ ᱛᱚ, ᱫᱮᱞᱟᱝ ᱥᱮᱞᱟᱝ ᱧᱮᱞ ᱞᱮᱠᱚ ᱜᱮ᱾ ᱵᱟᱝ, ᱵᱟᱝ, ᱱᱤᱛ ᱫᱚ ᱵᱟᱞᱟᱝ ᱪᱟᱞᱟᱜᱼᱟ᱾ ᱱᱤᱛ ᱫᱚ ᱦᱟᱸᱜ ᱫᱷᱚᱱᱠᱤ ᱫᱮᱵᱤ ᱚᱲᱟᱜ ᱛᱮ ᱵᱚᱞᱚᱜᱼᱟ᱾ ᱱᱤᱛ ᱫᱚ ᱜᱟᱯᱟ ᱥᱮᱛᱟᱜ ᱜᱮᱞᱟᱝ ᱠᱩᱞᱤᱭᱮᱭᱟ ᱩᱱᱤ ᱫᱚ᱾ ᱫᱮᱞᱟ, ᱱᱤᱛ ᱫᱚᱞᱟᱝ ᱡᱟᱹᱯᱤᱫ ᱞᱮᱜᱮ᱾ ᱫᱮᱞᱟᱝ ᱛᱚᱵᱮ᱾ ᱫᱮᱞᱟᱝ, ᱫᱮᱞᱟᱝ᱾ ᱦᱮᱸᱫᱮ ᱡᱚᱨᱤᱭᱟ᱾ ᱦᱳᱭ ᱡᱚᱵᱮ᱾ ᱩᱨᱜᱩᱢ ᱫᱟ ᱫᱚ ᱟᱹᱰᱤ ᱵᱷᱟᱵᱽᱱᱟ ᱜᱮ ᱫᱩᱲᱩᱵ ᱛᱷᱤᱨ ᱮᱱ ᱫᱚ᱾ ᱦᱚᱞᱟ ᱫᱤᱯᱟᱵᱚᱞᱤ ᱛᱟᱦᱮᱸ ᱠᱟᱱ ᱨᱮᱦᱚᱸ ᱢᱳᱢᱵᱟᱛᱤ ᱵᱟᱠᱚ ᱡᱮᱨᱮᱫ ᱞᱮᱫᱟ, ᱥᱮ ᱡᱟᱦᱟᱸᱭ ᱦᱟᱹᱥᱩᱜ ᱠᱟᱱ ᱛᱟᱠᱚᱣᱟ? ᱟᱪᱪᱷᱟ, ᱴᱷᱤᱠ ᱜᱮᱭᱟ, ᱫᱮᱞᱟ ᱞᱟᱝ ᱠᱩᱞᱤ ᱞᱟᱭ ᱜᱮ᱾ ᱦᱳᱭ, ᱫᱮᱞᱟᱝ᱾ ᱩᱨᱜᱩᱢ ᱫᱟ᱾ ᱪᱮᱫ ᱮᱢ ᱵᱷᱟᱵᱽᱱᱟᱜ ᱠᱟᱱᱟ? ᱱᱚᱰᱮᱢ ᱫᱩᱲᱩᱵ ᱛᱷᱤᱨ ᱮᱱ ᱫᱚ? ᱟᱨ ᱱᱩᱭ ᱫᱚ ᱚᱠᱚᱭᱟ? ᱫᱟᱫᱟ, ᱱᱩᱭ ᱫᱚ ᱡᱚᱵᱮ ᱠᱟᱱᱟᱭ᱾ ᱡᱚᱵᱮ ᱟᱭᱟᱜ ᱡᱚᱨᱭᱟ ᱨᱮᱜᱮ ᱡᱚᱵᱮ ᱞᱮᱱᱟ, ᱚᱱᱟ ᱛᱮᱜᱮ ᱡᱚᱵᱮ ᱠᱚ ᱧᱩᱛᱩᱢ ᱞᱮᱫᱮᱭᱟ᱾ ᱟᱨ ᱟᱢ ᱫᱚᱭᱟ, ᱪᱮᱫᱟᱜ ᱡᱚᱨᱭᱟ ᱫᱚᱠᱚ ᱧᱩᱛᱩᱢ ᱟᱠᱟᱫ ᱢᱮᱭᱟ? ᱥᱟᱞᱟ, ᱱᱮᱛᱟᱨ ᱦᱚᱸ ᱠᱟᱱᱛᱷᱟ ᱨᱮᱜᱮᱢ ᱡᱚᱨᱭᱟᱭᱮᱫ ᱠᱟᱱᱟ᱾ ᱟᱪᱪᱷᱟ, ᱛᱷᱤᱨᱚᱜ ᱵᱮᱱ᱾ ᱵᱟᱲᱟᱭ ᱵᱮᱱ, ᱦᱚᱞᱟ ᱟᱢ ᱦᱤᱞᱤ ᱛᱮᱞᱤᱧ ᱫᱚᱢᱮ ᱞᱤᱧ ᱡᱷᱚᱜᱽᱲᱟᱭᱮᱱᱟ, ᱚᱱᱟ ᱠᱷᱟᱹᱛᱤᱨ ᱛᱮᱜᱮᱧ ᱵᱷᱟᱵᱽᱱᱟᱜ ᱠᱟᱱᱟ᱾ ᱡᱷᱚᱜᱽᱲᱟᱭᱮᱱᱟ ᱵᱮᱱ? ᱪᱮᱫᱟᱜ? ᱪᱮᱫᱟᱜ ᱵᱮᱱ ᱡᱷᱚᱜᱽᱲᱟᱭᱮᱱᱟ? ᱮᱭᱟ, ᱚᱱᱮ ᱢᱳᱢᱵᱟᱛᱤ ᱟᱨ ᱯᱚᱴᱠᱟ ᱠᱚ ᱵᱟᱹᱧ ᱟᱹᱜᱩ ᱞᱮᱫ᱾ ᱦᱮᱸ ᱛᱚ ᱫᱟ, ᱦᱚᱞᱟ ᱢᱟ ᱟᱯᱮ ᱚᱲᱟᱜ ᱨᱮ ᱟᱹᱰᱤ ᱥᱟᱱᱛᱤ ᱜᱮᱞᱤᱧ ᱧᱮᱞ ᱠᱮᱫ, ᱵᱟᱝ ᱫᱚ ᱢᱳᱢᱵᱟᱛᱤ, ᱵᱟᱝ ᱫᱚ ᱯᱚᱴᱠᱟ᱾ ᱱᱚᱝᱠᱟ ᱛᱮᱫᱚ ᱫᱮᱵᱤ ᱞᱚᱪᱷᱢᱤ ᱟᱯᱮ ᱚᱲᱟᱜ ᱫᱚ ᱪᱤᱠᱟᱭ ᱵᱚᱞᱚᱜᱼᱟ? ᱦᱮᱸ ᱛᱚ ᱫᱟ, ᱱᱚᱝᱠᱟ ᱛᱮᱫᱚ ᱴᱟᱠᱟ ᱯᱚᱭᱥᱟ ᱪᱤᱠᱟᱢ ᱠᱟᱢᱟᱣᱟ? ᱮᱭᱟ, ᱢᱳᱢᱵᱟᱛᱤ ᱟᱨ ᱞᱟᱹᱴᱩ ᱞᱟᱹᱴᱩ ᱵᱟᱹᱛᱤ ᱡᱮᱨᱮᱫ ᱠᱟᱛᱮ ᱟᱨ ᱯᱚᱴᱠᱟ ᱴᱷᱩ ᱛᱮᱫᱚ ᱞᱚᱪᱷᱢᱤ ᱫᱚ ᱚᱠᱚᱭᱟᱜ ᱚᱲᱟᱜ ᱨᱮᱜᱮ ᱵᱟᱭ ᱵᱚᱞᱚᱜᱼᱟ᱾ ᱟᱨ ᱵᱟᱝ ᱫᱚ ᱞᱚᱪᱷᱢᱤ ᱯᱩᱡᱟᱹ ᱛᱮ ᱴᱟᱠᱟ ᱯᱚᱭᱥᱟ ᱵᱟᱹᱲᱛᱤᱜ ᱛᱟᱢᱟ᱾ ᱪᱮᱫ ᱠᱟᱛᱷᱟᱢ ᱢᱮᱱ ᱠᱮᱫᱟ ᱫᱟ? ᱫᱤᱯᱟᱵᱚᱞᱤ ᱟᱨ ᱞᱚᱪᱷᱢᱤ ᱯᱩᱡᱟᱹ ᱛᱮ ᱴᱟᱠᱟ ᱯᱚᱭᱥᱟ ᱵᱟᱝ ᱵᱟᱹᱲᱛᱤᱜᱼᱟ? ᱦᱮᱸ ᱭᱟ ᱡᱚᱨᱤᱭᱟ, ᱛᱮᱦᱮᱧ ᱠᱷᱚᱱ 10 ᱥᱮᱨᱢᱟ ᱢᱟᱲᱟᱝ ᱨᱮ ᱟᱞᱮ ᱢᱤᱫᱴᱮᱱ ᱟᱹᱰᱤ ᱥᱮᱬᱟ ᱞᱩᱜᱽᱲᱤ ᱫᱚᱠᱟᱱ ᱞᱮ ᱠᱷᱩᱞᱟᱹᱣ ᱞᱮᱫᱟ᱾ ᱟᱨ ᱚᱱᱟ ᱞᱩᱜᱽᱲᱤ ᱫᱚᱠᱟᱱ ᱨᱮ ᱟᱹᱰᱤ ᱥᱟᱺᱜᱤᱧ ᱥᱟᱺᱜᱤᱧ ᱠᱷᱚᱱ ᱞᱩᱜᱽᱲᱤ ᱦᱟᱛᱟᱣ ᱦᱚᱲ ᱠᱚ ᱦᱤᱡᱩᱜ ᱠᱟᱱ ᱛᱟᱦᱮᱸᱱᱟ᱾ ᱫᱟᱫᱟ, ᱩᱠᱩᱨ ᱤᱧ ᱢᱟ ᱵᱟᱹᱧ ᱧᱮᱞ ᱞᱮᱫ ᱛᱟᱯᱮ᱾ ᱛᱷᱤᱨᱚᱜ ᱢᱮᱭᱟ᱾ ᱩᱱ ᱨᱮᱫᱚ ᱠᱟᱹᱴᱤᱡ ᱨᱮᱫᱚ ᱟᱢ ᱮᱦᱮᱨ ᱡᱤᱠᱤ ᱞᱮᱲᱮ ᱛᱷᱮᱲᱮ ᱜᱮᱢ ᱛᱟᱦᱮᱸ ᱞᱮᱱᱟ᱾ ᱩᱱ ᱫᱚ ᱫᱤᱠᱩ ᱠᱚ ᱢᱮᱛᱟᱜ ᱞᱮᱭᱟ, "ᱫᱚᱠᱟᱱ ᱯᱮ ᱠᱷᱩᱞᱟᱹᱣ ᱟᱠᱟᱫᱟ, ᱞᱟᱹᱪᱷᱢᱤ ᱫᱚ ᱯᱩᱡᱟᱹ ᱜᱮ ᱦᱩᱭᱩᱜ ᱛᱟᱯᱮᱭᱟ᱾" ᱟᱨ ᱫᱤᱠᱩ ᱵᱟᱵᱲᱮ ᱟᱹᱜᱩ ᱠᱟᱛᱮ ᱥᱟᱱᱟᱢ ᱵᱚᱪᱷᱚᱨ ᱫᱤᱯᱟᱵᱚᱞᱤ ᱨᱮ ᱞᱟᱹᱪᱷᱢᱤ ᱞᱮ ᱯᱩᱡᱟᱹᱭᱮᱫ ᱛᱟᱦᱮᱱᱟ᱾ ᱟᱫᱚ ᱪᱮᱫ ᱪᱤᱠᱟᱹᱭᱮᱱᱟ ᱫᱟ? ᱪᱮᱫ ᱪᱤᱠᱟᱹᱜᱼᱟ? ᱵᱚᱪᱷᱚᱨ ᱵᱚᱪᱷᱚᱨ ᱞᱟᱹᱪᱷᱢᱤ ᱯᱩᱡᱟᱹ ᱠᱟᱛᱮ ᱦᱚᱸ ᱟᱞᱮᱭᱟᱜ ᱫᱚᱠᱟᱱ ᱫᱚ ᱵᱟᱹᱭ ᱵᱟᱹᱭ ᱛᱮ ᱞᱚᱥ ᱠᱟᱛᱮ ᱪᱟᱵᱟ ᱩᱛᱟᱹᱨᱮᱱ ᱛᱟᱞᱮᱭᱟ᱾ ᱟᱨ ᱚᱱᱟ ᱠᱷᱟᱹᱛᱤᱨ ᱱᱤᱛᱚᱜ ᱤᱧ ᱢᱟᱫᱽᱨᱟᱥ ᱠᱟᱹᱢᱤ ᱪᱟᱞᱟᱣ ᱦᱩᱭᱩᱜ ᱠᱟᱱ ᱛᱤᱧᱟᱹ᱾ ᱥᱟᱹᱨᱤ ᱜᱮᱛᱚ ᱫᱟ, ᱡᱩᱫᱤ ᱞᱟᱹᱪᱷᱢᱤ ᱯᱩᱡᱟᱹ ᱛᱮ ᱴᱟᱠᱟ ᱵᱟᱹᱲᱛᱤᱜᱼᱟ, ᱛᱚᱵᱮ ᱟᱯᱮᱭᱟᱜ ᱫᱚᱠᱟᱱ ᱫᱚ ᱦᱩᱱᱟᱹᱝ ᱵᱤᱡᱽ ᱵᱟᱡᱟᱨ ᱞᱮᱠᱟ ᱥᱮᱬᱟ ᱠᱚᱜ ᱛᱟᱯᱮᱭᱟ᱾ ᱢᱮᱱᱠᱷᱟᱱ ᱟᱯᱮᱭᱟᱜ ᱫᱚᱠᱟᱱ ᱢᱟ ᱴᱷᱩᱱᱩ ᱴᱷᱩᱡ ᱠᱟᱛᱮ ᱪᱟᱵᱟ ᱩᱛᱟᱹᱨᱮᱱ ᱫᱚ᱾ ᱦᱳᱭ ᱭᱟ ᱡᱚᱨᱭᱟ, ᱟᱨ ᱩᱱᱟᱹᱜ ᱩᱱᱟᱹᱜ ᱯᱚᱴᱠᱟᱢ ᱴᱷᱩᱭᱟ ᱟᱨ ᱜᱚᱴᱟ ᱫᱷᱟᱹᱨᱛᱤ ᱢᱟᱨᱥᱟᱞᱚᱜ ᱞᱮᱠᱟ ᱰᱤᱜᱽ ᱰᱤᱜᱽ ᱵᱟᱹᱛᱤᱢ ᱡᱮᱨᱮᱫ ᱠᱟᱜᱼᱟ, ᱛᱚᱵᱮ ᱟᱢᱟᱜ ᱚᱲᱟᱜ ᱫᱚ ᱞᱟᱹᱪᱷᱢᱤ ᱫᱚ ᱵᱟᱭ ᱵᱚᱞᱚ ᱫᱟᱲᱮᱭᱟᱜᱼᱟ᱾ ᱪᱮᱫᱟᱜ ᱥᱮ ᱫᱮᱵᱤ ᱞᱟᱹᱪᱷᱢᱤ ᱨᱮᱱ ᱥᱟᱣᱟᱨᱤ ᱥᱮ ᱜᱟᱹᱰᱤ ᱫᱚ ᱫᱩᱱᱫᱩ ᱠᱟᱱᱟᱭ᱾ ᱩᱱᱤ ᱫᱚ ᱫᱩᱱᱫᱩ ᱨᱮ ᱫᱮᱡ ᱠᱟᱛᱮ ᱜᱮ ᱫᱟᱬᱟᱱᱮ ᱦᱤᱡᱩᱜᱼᱟ᱾ ᱵᱟᱲᱟᱭ ᱵᱮᱱ, ᱫᱩᱱᱫᱩ ᱢᱟ ᱧᱩᱛ ᱟᱨ ᱥᱟᱱᱛᱤ ᱡᱟᱭᱜᱟ ᱨᱮᱜᱮ ᱠᱚ ᱛᱟᱦᱮᱱᱟ᱾ ᱫᱤᱱ ᱵᱮᱲᱟ ᱟᱨ ᱢᱟᱨᱥᱟᱞ ᱨᱮᱫᱚ ᱵᱟᱠᱚ ᱧᱮᱧᱮᱞᱟ᱾ ᱦᱮᱸ ᱛᱷᱚᱛᱫᱟ, ᱫᱮᱵᱤ ᱞᱟᱹᱪᱷᱢᱤ ᱢᱟ ᱫᱩᱱᱫᱩ ᱨᱩᱯ ᱛᱮᱦᱚᱸ ᱟᱵᱚ ᱚᱲᱟᱜ ᱮ ᱦᱮᱡ ᱫᱟᱲᱮᱭᱟᱜᱼᱟ, ᱢᱮᱱᱠᱷᱟᱱ ᱥᱮᱨᱢᱟ ᱚᱲᱮᱡᱚᱜ ᱞᱮᱠᱟ ᱵᱟᱹᱛᱤ ᱧᱮᱞ ᱟᱨ ᱯᱚᱴᱠᱟ ᱴᱷᱩ ᱟᱸᱡᱚᱢ ᱛᱮ ᱵᱚᱞᱚᱱᱟ ᱪᱤᱠᱟᱛᱮ ᱟᱵᱚ ᱚᱲᱟᱜ? ᱥᱟᱲᱟ, ᱟᱢ ᱠᱷᱟᱹᱛᱤᱨ ᱛᱮ ᱦᱚᱞᱟ ᱟᱭᱢᱟ ᱴᱟᱠᱟᱢ ᱠᱷᱚᱨᱪᱟ ᱦᱚᱪᱚ ᱠᱟᱫᱤᱧᱟ᱾ ᱟᱢ ᱫᱚ ᱟᱨᱦᱚᱸᱢ ᱨᱮᱸᱜᱮᱡ ᱦᱚᱪᱚᱧᱟ᱾ ᱟᱞᱚ ᱭᱟ ᱡᱚᱨᱭᱟ, ᱟᱞᱚᱢ ᱫᱟᱞᱮᱧᱟ, ᱤᱧ ᱫᱚ ᱟᱞᱚᱢ ᱫᱟᱞᱮᱧᱟ ᱭᱟ᱾ ᱤᱧ ᱫᱚ ᱵᱟᱹᱧ ᱵᱟᱲᱟᱭ ᱠᱟᱱ ᱛᱟᱦᱮᱱᱟ ᱭᱟ᱾ ᱛᱷᱤᱨᱚᱜ ᱵᱮᱱ, ᱛᱷᱤᱨᱚᱜ ᱵᱮᱱ, ᱟᱞᱚᱵᱮᱱ ᱡᱷᱚᱜᱽᱲᱟ, ᱟᱞᱚᱵᱮᱱ ᱡᱷᱚᱜᱽᱲᱟ, ᱟᱞᱚᱵᱮᱱ ᱡᱷᱚᱜᱽᱲᱟ᱾ ᱛᱷᱤᱨᱚᱜ ᱵᱮᱱ, ᱛᱷᱤᱨᱚᱜ ᱵᱮᱱ᱾ ᱟᱪᱪᱷᱟ ᱫᱟ, ᱟᱵᱚ ᱢᱟᱵᱚᱱ ᱵᱩᱡᱷᱟᱹᱣ ᱠᱮᱫ, ᱠᱟᱹᱞᱤ ᱫᱤᱯᱟᱵᱚᱞᱤ, ᱞᱚᱠᱥᱢᱤ ᱯᱩᱡᱟᱹ ᱵᱟᱵᱚᱱ ᱢᱟᱱᱟᱣᱟ, ᱮᱴᱟᱜ ᱟᱹᱫᱤᱵᱟᱹᱥᱤ ᱪᱤᱠᱟ ᱠᱚ ᱵᱩᱡᱷᱟᱹᱣᱟ? ᱟᱨ ᱫᱤᱠᱩ ᱢᱟᱠᱚ ᱢᱟᱱᱟᱣᱮᱫ ᱠᱟᱱ ᱜᱮ᱾ ᱡᱚᱵᱮ ᱟᱨ ᱡᱚᱨᱭᱟ, ᱫᱤᱥᱚᱢ ᱨᱮ ᱡᱚᱛᱚ ᱡᱟᱹᱛᱤᱭᱟᱜ ᱜᱮ ᱟᱯᱱᱟᱨ ᱟᱯᱱᱟᱨ ᱞᱟᱭᱼᱞᱟᱠᱪᱟᱨ, ᱟᱹᱨᱤᱪᱟᱹᱞᱤ ᱟᱨ ᱫᱷᱚᱨᱚᱢ ᱢᱮᱱᱟᱜ ᱛᱟᱠᱚᱣᱟ᱾ ᱫᱤᱯᱟᱵᱚᱞᱤ ᱠᱟᱹᱞᱤ ᱟᱨ ᱞᱚᱪᱷᱢᱤ ᱯᱩᱡᱟᱹ ᱫᱚ ᱦᱤᱱᱫᱩ ᱫᱤᱠᱩ ᱠᱚᱣᱟᱜ ᱯᱚᱨᱚᱵᱽ ᱠᱟᱱᱟ᱾ ᱴᱟᱠᱟ ᱯᱚᱭᱥᱟ ᱵᱟᱝ ᱦᱩᱭᱩᱜ ᱛᱟᱠᱚ ᱨᱮᱦᱚᱸ ᱚᱱᱟ ᱯᱚᱨᱚᱵᱽ ᱢᱟᱱᱟᱣ ᱛᱮ ᱟᱠᱚᱣᱟᱜ ᱫᱷᱚᱨᱚᱢ ᱵᱟᱧᱪᱟᱜ ᱛᱟᱠᱚᱣᱟ᱾ ᱟᱵᱚ ᱡᱩᱫᱤ ᱩᱱᱠᱩᱣᱟᱜ ᱯᱚᱨᱚᱵᱽ ᱵᱚᱱ ᱢᱟᱱᱟᱣᱟ, ᱛᱚᱵᱮ ᱴᱟᱠᱟ ᱯᱚᱭᱥᱟ ᱢᱟ ᱠᱷᱚᱨᱚᱪᱚᱜ ᱛᱟᱵᱚᱱ ᱜᱮ, ᱥᱟᱶᱛᱮ ᱟᱵᱚᱣᱟᱜ ᱩᱯᱨᱩᱢ ᱦᱚᱸ ᱟᱫ ᱪᱟᱵᱟᱜᱼᱟ᱾ ᱟᱵᱚ ᱦᱚᱸ ᱩᱱᱠᱩ ᱞᱮᱠᱟᱜᱮ ᱫᱤᱯᱟᱵᱚᱞᱤ ᱠᱟᱹᱞᱤ ᱟᱨ ᱞᱚᱪᱷᱢᱤ ᱯᱩᱡᱟᱹ ᱵᱚᱱ ᱢᱟᱱᱟᱣ ᱠᱷᱟᱱ, ᱟᱵᱚ ᱫᱚ ᱩᱱᱠᱩ ᱠᱷᱚᱱ ᱡᱩᱫᱟᱹ ᱵᱚᱱ ᱞᱮᱠᱷᱟᱜᱼᱟ ᱪᱤᱠᱟᱹᱛᱮ? ᱱᱚᱣᱟ ᱛᱮᱢᱟ ᱟᱵᱚ ᱠᱚ ᱢᱮᱛᱟ ᱵᱚᱱᱟ, ᱟᱯᱮ ᱦᱚᱸᱯᱮ ᱦᱤᱱᱫᱩ ᱠᱟᱱ ᱜᱮᱭᱟ᱾ ᱟᱨ ᱡᱟᱦᱟᱸ ᱥᱚᱨᱠᱟᱨ ᱴᱷᱮᱱ ᱠᱷᱚᱱ ᱥᱟᱨᱱᱟ ᱫᱷᱚᱨᱚᱢ ᱠᱳᱰ ᱵᱚᱱ ᱠᱷᱚᱡᱚᱜ ᱠᱟᱱ, ᱚᱱᱟ ᱦᱚᱸ ᱵᱟᱠᱚ ᱮᱢᱟ ᱵᱚᱱᱟ᱾ ᱛᱚᱵᱮ ᱫᱟ, ᱟᱵᱚ ᱫᱚ ᱪᱮᱫ ᱠᱚᱵᱚᱱ ᱢᱟᱱᱟᱣᱟ? ᱮᱭᱟ, ᱟᱵᱚ ᱫᱚ ᱡᱟᱦᱟᱸ ᱛᱤᱱᱟᱹᱜ ᱞᱟᱹᱴᱩ ᱵᱤᱡᱽᱱᱮᱥᱢᱮᱱ, ᱤᱧᱡᱤᱱᱤᱭᱟᱨ, ᱰᱚᱠᱴᱚᱨ ᱟᱨ DC, SP ᱵᱚᱱ ᱵᱮᱱᱟᱜ, ᱵᱟᱦᱟ, ᱥᱚᱦᱨᱟᱭ, ᱢᱟᱜ ᱢᱚᱬᱮ, ᱡᱟᱱᱛᱷᱟᱲ, ᱫᱟᱸᱥᱟᱭ, ᱦᱟᱹᱨᱭᱟᱹᱲᱤ ᱮᱢᱟᱱ ᱟᱵᱚᱣᱟᱜ ᱯᱚᱨᱚᱵᱽ ᱜᱮᱵᱚᱱ ᱢᱟᱱᱟᱣᱟ᱾ ᱥᱟᱶᱛᱮ ᱟᱵᱚᱣᱟᱜ ᱯᱚᱨᱚᱵᱽ ᱨᱮᱜᱮ ᱵᱚᱱ ᱨᱟᱹᱥᱠᱟᱹᱭᱟ᱾ ᱟᱪᱪᱷᱟ, ᱴᱷᱤᱠ ᱜᱮᱭᱟ, ᱱᱮᱥ ᱫᱚ ᱢᱳᱢᱵᱟᱛᱤ ᱦᱚᱸᱧ ᱡᱮᱨᱮᱫ ᱠᱮᱫ ᱜᱮᱭᱟ, ᱯᱚᱴᱠᱟ ᱦᱚᱸᱧ ᱴᱷᱩ ᱠᱮᱫ ᱜᱮᱭᱟ᱾ ᱠᱟᱞᱚᱢ ᱠᱷᱚᱱ ᱫᱚ ᱢᱳᱢᱵᱟᱛᱤ ᱦᱚᱸ ᱵᱟᱹᱧ ᱡᱮᱨᱮᱜᱟ ᱟᱨ ᱯᱚᱴᱠᱟ ᱦᱚᱸ ᱵᱟᱹᱧ ᱴᱷᱩᱭᱟ᱾ ᱮᱭᱟ, ᱛᱤᱦᱤᱧ ᱦᱚᱸ ᱱᱟᱦᱟᱜ ᱠᱚ ᱡᱮᱨᱮᱫ ᱜᱮᱭᱟ ᱱᱟᱦᱟᱜ᱾ ᱟᱵᱚ ᱫᱚ ᱛᱤᱦᱤᱧ ᱫᱚ ᱵᱟᱵᱚᱱ ᱡᱮᱨᱮᱫᱟ᱾ ᱴᱷᱤᱠ ᱜᱮᱭᱟ, ᱱᱤᱛ ᱜᱮ ᱪᱟᱞᱟᱣ ᱠᱟᱛᱮ ᱟᱹᱞᱤᱧ ᱤᱧ ᱦᱤᱞᱤ ᱞᱤᱧ ᱵᱩᱡᱷᱟᱹᱣ ᱮᱭᱟ, ᱟᱫᱚ ᱵᱟᱭ ᱨᱩᱦᱮᱫ ᱵᱟᱲᱟ ᱢᱮᱭᱟ᱾ ᱴᱷᱤᱠ ᱜᱮᱭᱟ, ᱟᱪᱪᱷᱟ, ᱫᱮᱞᱟ ᱵᱚᱱ ᱱᱤᱛᱚᱜ ᱚᱲᱟᱜ᱾